ᱮ ᱠᱩᱱᱟᱹᱢᱤ, ᱱᱤᱛ ᱮᱱᱟ ᱵᱟ? ᱦᱳᱭ, ᱱᱤᱛ ᱮᱱᱟ ᱯᱟᱨᱟ᱾ ᱱᱤᱛ ᱮᱱᱟ, ᱟᱢ ᱢᱟᱧ ᱞᱟᱹᱭᱟᱫ ᱢᱮ ᱫᱚ ᱮᱱᱟᱝ ᱨᱮ ᱦᱤᱡᱩᱜ᱾ ᱟᱫᱚ ᱮᱱᱟᱝ ᱨᱤᱧ ᱦᱤᱡᱩᱜᱼᱟ, ᱤᱧᱟᱹᱜ ᱜᱚᱴᱟ ᱯᱟᱸᱡᱟ ᱵᱟᱲᱟᱧ ᱠᱟᱱᱟ, ᱵᱟᱲᱟᱭᱟᱢ ᱥᱮ? ᱯᱟᱸᱡᱟ ᱵᱟᱲᱟᱭ ᱢᱮ ᱟᱢ ᱟᱭᱳ᱾ ᱦᱳᱭ᱾ ᱪᱮᱫ ᱮᱢ ᱞᱟᱹᱭᱟ, ᱩᱱᱤ ᱵᱩᱰᱷᱤ ᱠᱟᱛᱷᱟ ᱜᱮ ᱵᱟᱭ ᱵᱩᱡᱷᱟᱹᱜᱼᱟ, ᱠᱷᱟᱹᱞᱤ ᱠᱷᱟᱹᱞᱤ ᱥᱟᱨᱟ ᱜᱷᱟᱹᱲᱤᱡ ᱟᱢ ᱯᱤᱪᱷᱤ ᱞᱩᱸᱰᱩ ᱞᱩᱸᱰᱩᱭ ᱠᱚᱭᱚᱜ ᱟᱹᱧᱟᱹ, ᱵᱩᱡᱷᱟᱹᱣ? ᱟᱫᱚ ᱢᱚᱴᱟᱢᱩᱴᱤ ᱤᱧ ᱦᱚᱸ ᱠᱟᱹᱢᱤ ᱠᱚᱧ ᱪᱷᱤᱸᱰᱟᱹᱣ ᱵᱟᱲᱟ ᱠᱮᱜᱼᱟ᱾ ᱚᱠᱟ ᱠᱟᱹᱢᱤ ᱢᱟᱥᱮ? ᱚᱠᱟ ᱪᱚ? ᱦᱟᱹᱠᱩ ᱥᱟᱵ ᱠᱟᱹᱢᱤ᱾ ᱚ, ᱦᱚᱸ, ᱦᱟᱹᱠᱩ ᱦᱟᱸᱰᱮ ᱜᱟᱰᱟ ᱛᱟᱞᱟᱨᱮ᱾ ᱦᱚᱸ᱾ ᱤᱧ ᱵᱟᱵᱟ ᱤᱧ ᱟᱭᱳ ᱛᱟᱠᱚ ᱧᱚᱨᱚ ᱦᱚᱪᱚ ᱠᱟᱜ ᱠᱚᱣᱟ᱾ ᱚ, ᱦᱚᱸ᱾ ᱚᱸᱰᱮᱧ ᱢᱮᱛᱟᱣ ᱠᱟᱱᱟ, ᱠᱟᱹᱴᱤᱡ ᱛᱟᱞᱟᱝ ᱞᱟᱡ ᱦᱟᱹᱥᱩ ᱠᱤᱫᱤᱧᱟ, ᱚᱱᱛᱮᱧ ᱪᱟᱞᱟᱜ ᱠᱟᱱᱟ᱾ ᱮᱲᱮ ᱦᱚᱴᱚ ᱠᱟᱛᱮᱧ ᱦᱮᱡ ᱟᱠᱟᱱᱟ᱾ ᱟᱫᱚᱧ ᱵᱟᱲᱟᱭᱟ ᱟᱢᱮᱢ ᱥᱮᱴᱮᱨᱚᱜᱼᱟ ᱦᱟᱸᱜ᱾ ᱦᱳᱭ᱾ ᱵᱩᱡᱷᱟᱹᱣ? ᱟᱫᱚ ᱚᱱᱠᱟᱛᱮ ᱚᱱᱟ ᱠᱷᱟᱹᱛᱤᱨ ᱰᱷᱚᱸᱜᱟ ᱠᱚ ᱛᱚᱞ ᱦᱚᱴᱚ ᱠᱟᱛᱮᱧ ᱦᱮᱡ ᱟᱠᱟᱱᱟ᱾ ᱟᱫᱚ ᱞᱚᱜᱚᱱ ᱧᱚᱜ ᱫᱩ ᱩᱢ ᱯᱷᱟᱨᱪᱟ ᱛᱮ ᱦᱤᱡᱩᱜ ᱢᱮᱧ ᱛᱟᱺᱜᱤ ᱦᱟᱛᱟᱲ ᱠᱟᱢᱟ ᱚᱱᱟ ᱫᱟᱨᱮ ᱵᱩᱴᱟᱹ ᱥᱮᱫ᱾ ᱟᱹᱰᱤ ᱜᱷᱟᱹᱲᱤᱡ ᱵᱟᱞᱟᱝ ᱨᱚᱯᱚᱲᱟ, ᱤᱧᱟᱹᱜ ᱦᱚᱸ ᱯᱟᱪᱮ ᱱᱚᱛᱮ ᱯᱟᱸᱡᱟ ᱟᱹᱜᱩᱭᱤᱧ ᱠᱟᱱᱟ᱾ ᱯᱟᱸᱡᱟ ᱟᱹᱜᱩᱭᱮᱫ ᱢᱮ? ᱦᱳᱭ᱾ ᱴᱷᱤᱠ ᱜᱮᱭᱟ, ᱱᱤᱛ ᱫᱚ ᱤᱱᱠᱟᱹ ᱜᱮᱞᱟᱝ ᱨᱚᱯᱚᱲᱟ, ᱢᱮᱱᱠᱷᱟᱱ ᱟᱢ ᱩᱢ ᱯᱷᱟᱨᱪᱟᱜ ᱛᱮ ᱫᱟᱨᱮ ᱵᱩᱴᱟᱹ ᱥᱮᱫ ᱨᱤᱧ ᱛᱟᱺᱜᱤ ᱦᱟᱛᱟᱲ ᱢᱮᱭᱟ ᱦᱟᱸᱜ, ᱦᱮᱸ? ᱦᱳᱭ ᱛᱚᱵᱮ᱾ ᱚᱸᱰᱮ ᱧᱮᱯᱮᱞ ᱢᱮ ᱱᱤᱦᱟᱹᱛ᱾ ᱦᱩᱭᱱᱟ, ᱦᱮᱸ? ᱦᱳᱭ, ᱢᱟ ᱛᱚᱵᱮ᱾ ᱢᱟ ᱛᱚᱵᱮ᱾ ᱦᱳᱭ᱾ ᱪᱮᱫ ᱚᱱᱠᱟ ᱫᱚ ᱰᱷᱩᱨᱩ ᱰᱷᱩᱨᱩ ᱫᱚᱢ ᱠᱚᱭᱚᱜ ᱠᱟᱫᱤᱧᱟ? ᱰᱷᱩᱨᱩ ᱰᱷᱩᱨᱩᱧ ᱠᱚᱭᱚᱜ ᱟᱠᱟᱫ ᱢᱮᱭᱟ᱾ ᱦᱚᱯᱚᱱ ᱮᱨᱟᱧ ᱥᱟᱞᱟᱜ ᱮᱢ ᱯᱷᱚᱥᱟᱨ ᱯᱷᱩᱥᱩᱨᱚᱜ ᱠᱟᱱᱟ ᱵᱟ? ᱯᱷᱚᱥᱟᱨ ᱯᱷᱩᱥᱩᱨ? ᱦᱟᱹᱠᱩ ᱥᱟᱵ ᱠᱟᱛᱷᱟᱭ ᱠᱩᱞᱤᱧ ᱠᱟᱱᱟᱭ, ᱦᱟᱹᱠᱩ ᱞᱟᱹᱭᱮᱫᱼᱟᱭ ᱛᱟᱞᱟ ᱠᱤᱞᱳ ᱜᱟᱱ ᱮᱢᱟᱹᱧ ᱢᱮ᱾ ᱛᱟᱞᱟ ᱠᱤᱞᱳ ᱜᱟᱱ? ᱠᱷᱟᱲᱭᱟ ᱪᱚᱛᱚᱫ᱾ ᱠᱷᱟᱲᱭᱟ? ᱟᱢ ᱵᱩᱰᱷᱤ ᱠᱷᱟᱲᱭᱟ ᱟᱞᱚᱢ ᱢᱤᱛᱟᱹᱧᱟ, ᱨᱟᱹᱜᱤ ᱦᱚᱪᱚᱧ ᱠᱟᱱᱟᱢ᱾ ᱠᱷᱟᱲᱭᱟ ᱵᱟᱹᱧ ᱢᱮᱛᱟᱢᱟ᱾ ᱦᱚᱠ ᱥᱟᱱᱛᱟᱲ ᱠᱟᱹᱱᱟᱹᱧ ᱤᱧ, ᱯᱟᱹᱛᱭᱟᱹᱜ ᱠᱟᱹᱱᱟᱹᱧ ᱜᱟᱰᱟ ᱫᱷᱟᱨᱮ ᱨᱮ ᱚᱲᱟᱜ ᱛᱤᱧ, ᱚᱱᱟ ᱠᱷᱟᱹᱛᱤᱨ ᱦᱟᱹᱠᱩᱧ ᱥᱟᱵᱮᱫ ᱠᱚᱣᱟ᱾ ᱦᱟᱹᱠᱩᱧ ᱥᱟᱵ ᱠᱚᱣᱟ ᱢᱮᱱᱛᱮ ᱪᱮᱫ ᱠᱷᱟᱲᱭᱟᱭᱮᱱᱟᱹᱧ ᱵᱟ? ᱟᱫᱚ ᱫᱤᱱ ᱜᱮ ᱦᱮᱡ ᱠᱟᱛᱮ ᱥᱮᱛᱟᱜ ᱟᱠᱟᱱ ᱥᱮ ᱜᱟᱰᱟ ᱜᱷᱟᱴ ᱨᱮᱜᱮ ᱯᱮ ᱛᱚᱵᱮ ᱠᱚᱜ ᱠᱟᱱᱟ᱾ ᱚᱱᱟ ᱠᱷᱟᱹᱛᱤᱨ ᱮᱸᱜᱟᱛ ᱟᱯᱟᱛ ᱡᱚᱛᱚ ᱦᱚᱲ᱾ ᱚᱱᱟ ᱠᱷᱟᱹᱛᱤᱨ ᱠᱷᱟᱲᱭᱟ᱾ ᱠᱷᱟᱲᱭᱟ᱾ ᱚᱱᱟ ᱠᱷᱟᱹᱛᱤᱨ ᱟᱢᱤᱡ ᱦᱚᱯᱚᱱ ᱮᱨᱟ ᱥᱟᱞᱟᱜ ᱡᱟᱦᱟᱱᱟᱜ ᱜᱤᱧ ᱠᱟᱛᱷᱟᱜ ᱠᱟᱱᱟ, ᱠᱷᱟᱹᱞᱤ ᱠᱷᱟᱲᱭᱟ ᱠᱷᱟᱲᱭᱟ ᱜᱮᱢ ᱢᱤᱛᱟᱹᱧ ᱠᱟᱱᱟ᱾ ᱟᱫᱚ ᱵᱟᱹᱧ ᱢᱮᱛᱟᱢᱟ, ᱟᱢ ᱟᱞᱚᱢ ᱨᱚᱯᱚᱲ ᱵᱟᱲᱟᱜᱼᱟ, ᱵᱟᱠᱷᱟᱱ ᱤᱧ ᱦᱚᱯᱚᱱ ᱴᱷᱮᱱᱤᱧ ᱞᱟᱹᱭ ᱠᱟᱢᱟ ᱦᱟᱸᱜ, ᱵᱟᱢ ᱵᱟᱲᱟᱭ ᱠᱟᱫᱮᱭᱟ ᱚᱠᱟ ᱞᱟᱹᱭᱟᱹᱧᱟᱢ, ᱞᱮᱠᱟ᱾ ᱞᱟᱹᱭᱟᱹᱧᱟᱢ, ᱤᱫᱤ ᱩᱛᱟᱹᱨ ᱨᱮ ᱛᱟᱯᱮᱭᱟᱹᱧ ᱦᱟᱸᱜ, ᱩᱱ ᱡᱚᱠᱷᱚᱱ ᱯᱮ ᱴᱷᱤᱠᱟᱹᱭᱟ᱾ ᱤᱫᱤᱭᱮᱭᱟᱢ? ᱢᱟᱥᱮ ᱢᱟᱥᱮ ᱚᱠᱟ ᱞᱮᱠᱟᱢ ᱤᱫᱤᱭᱮ ᱠᱟᱱᱟ? ᱦᱚᱯᱚᱱ ᱤᱧ ᱴᱷᱮᱱ ᱤᱧ ᱞᱟᱹᱭᱮᱫ ᱢᱮᱭᱟ ᱦᱟᱸᱜ᱾ ᱞᱟᱹᱭ ᱴᱷᱤᱠᱟᱹᱭᱟᱹᱧ ᱟᱯᱮ ᱚᱠᱟ ᱞᱮᱠᱟᱱᱟᱹᱧ ᱦᱟᱸᱜ᱾ ᱟᱞᱚᱢ ᱨᱟᱹᱜᱤ ᱦᱚᱪᱚ᱾ ᱠᱷᱟᱲᱭᱟ ᱟᱞᱚᱢ ᱢᱤᱛᱟᱹᱧᱟ, ᱨᱟᱹᱜᱤ ᱦᱚᱪᱚᱧ ᱠᱟᱱᱟᱢ ᱠᱷᱟᱹᱞᱤ᱾ ᱠᱷᱟᱲᱭᱟ, ᱠᱷᱟᱲᱭᱟ᱾ ᱪᱟᱞᱟᱜ ᱢᱮ ᱫᱩ᱾ ᱧᱮᱞᱮᱫ ᱢᱤᱭᱟᱹᱧ ᱦᱟᱸᱜ᱾ ᱮᱱᱟ ᱞᱚᱜᱚᱱ ᱩᱢ ᱦᱚᱫᱚᱜ ᱢᱮ᱾ ᱦᱟᱯᱮ ᱥᱮ ᱫᱚ ᱠᱟᱹᱴᱤᱡ ᱥᱩᱠ ᱛᱮᱦᱚᱸ ᱵᱟᱢ ᱵᱩᱡᱷᱟᱹᱣᱟᱹᱧ ᱠᱟᱱᱟ, ᱱᱚᱰᱮ ᱦᱚᱸ ᱯᱟᱸᱡᱟ ᱟᱹᱜᱩ ᱟᱠᱟᱫᱮᱭᱟ, ᱪᱮᱫ ᱚᱠᱟ ᱥᱮᱫ ᱟᱺᱜᱤᱨᱚᱜ ᱠᱟᱱᱟ ᱥᱮ ᱪᱮᱫ? ᱦᱮᱸ ᱜᱮ, ᱟᱯᱮ ᱱᱮᱛᱟᱨ ᱠᱩᱲᱤᱭᱟᱜ ᱫᱚ ᱯᱟᱹᱛᱭᱟᱹᱣ ᱜᱮ ᱵᱟᱹᱱᱩᱜᱼᱟ᱾ Oh no! ᱦᱤᱛᱤᱭᱟ ᱵᱷᱟᱞᱟ᱾ ᱯᱟᱸᱡᱟ ᱯᱟᱸᱡᱟ ᱛᱮᱜᱮᱧ ᱯᱟᱸᱡᱟ ᱟᱫ ᱠᱮᱫ ᱠᱤᱱᱟ᱾ ᱚᱠᱟ ᱥᱮᱱ ᱠᱤᱱ ᱪᱟᱞᱟᱣ ᱮᱱᱟ? ᱯᱟᱛᱟ ᱴᱷᱤᱠᱟᱹᱱᱟ ᱜᱮ ᱵᱟᱝᱟ᱾ ᱤᱧ ᱢᱟ ᱠᱩᱫᱟᱹᱣ ᱯᱩᱪᱩᱡ ᱠᱮᱫ ᱠᱤᱱ ᱫᱩᱧ᱾ ᱥᱟᱞᱟ ᱵᱟᱹᱵᱩ ᱨᱟᱡᱽ ᱛᱮᱦᱮᱧ ᱜᱮ ᱥᱮ ᱵᱤᱱ ᱯᱩᱪᱩᱡ ᱟᱠᱟᱱᱟ, ᱟᱨ ᱟᱢ ᱢᱟᱹᱭ ᱨᱟᱡᱽ ᱟᱹᱰᱤᱢ ᱯᱤᱰᱤᱞᱚᱜ ᱠᱟᱱᱟ ᱵᱟᱝ? ᱵᱟᱝᱟ, ᱵᱟᱝᱟ, ᱟᱹᱰᱤᱢ ᱯᱤᱰᱤᱞᱚᱜ ᱠᱟᱱᱟ ᱵᱟᱝ? ᱢᱤᱥᱨᱟᱧ ᱛᱮᱜᱮ ᱥᱮᱢ ᱤᱫᱤ ᱠᱮᱫᱮᱭᱟ᱾ ᱟᱫᱚ ᱪᱮᱫ ᱟᱞᱮ ᱚᱲᱟᱜ ᱫᱚ ᱛᱤᱥ ᱦᱚᱸ ᱵᱟᱢ ᱦᱤᱡᱩᱜᱼᱟ? ᱟᱢ ᱵᱟᱹᱵᱩ ᱨᱟᱡᱽ, ᱟᱞᱮ ᱚᱲᱟᱜ ᱦᱮᱡ ᱛᱮᱫ ᱦᱤᱡᱩᱜ ᱢᱮ᱾ ᱟᱞᱮ ᱚᱲᱟᱜ ᱦᱮᱡ ᱛᱮᱫ ᱦᱤᱡᱩᱜ ᱢᱮ᱾ ᱟᱢᱟᱜ ᱠᱟᱴᱟ ᱠᱚ ᱡᱩᱫᱤ ᱵᱟᱞᱟᱝ ᱠᱷᱟᱸᱰᱨᱟᱹ ᱟᱠᱟᱜᱼᱟ, ᱦᱚᱲ ᱜᱮ ᱵᱟᱢ ᱪᱤᱱᱦᱟᱹᱣᱤᱧᱟ ᱱᱟᱦᱟᱜ᱾ ᱮ ᱠᱩᱱᱟᱹᱢᱤ, ᱦᱚᱸ᱾ ᱚᱱᱮ ᱡᱮ ᱛᱤᱢ ᱟᱲᱟᱜ ᱠᱤᱫᱤᱧ ᱛᱮ ᱚᱠᱟ ᱥᱮᱱᱮᱢ ᱫᱟᱹᱲ ᱞᱮᱜᱼᱟ ᱢᱟᱥᱮ? ᱤᱧ ᱫᱚ ᱦᱟᱱᱛᱮᱧ ᱫᱟᱹᱲ ᱞᱮᱜᱼᱟ᱾ ᱦᱮᱸ, ᱜᱟᱰᱟ ᱢᱩᱪᱟᱹᱫ ᱥᱮᱫ᱾ ᱦᱳᱭ᱾ ᱚ, ᱦᱟᱱᱮ ᱫᱷᱟᱨᱮ ᱫᱷᱟᱨᱮ ᱛᱮᱢ ᱦᱤᱡᱩᱜ ᱠᱟᱱᱟ᱾ ᱚᱱᱟ ᱫᱷᱟᱨᱮ ᱫᱷᱟᱨᱮ ᱛᱤᱧ ᱦᱮᱡ ᱮᱱᱟ ᱯᱟᱨᱟ᱾ ᱤᱧ ᱦᱚᱸ ᱯᱟᱨᱟ ᱦᱟᱱᱮ ᱰᱚᱸᱜᱟ ᱵᱟᱠᱚ ᱛᱚᱞ ᱠᱟᱜᱼᱟ, ᱚᱱᱟ ᱰᱷᱚᱸᱜᱟ ᱞᱟᱛᱟᱨ ᱞᱟᱛᱟᱨ ᱛᱤᱧ ᱫᱟᱹᱲ ᱠᱟᱜᱼᱟ᱾ ᱤᱧ ᱞᱟᱹᱭᱮᱜᱼᱟ, ᱠᱩᱱᱟᱹᱢᱤ ᱫᱚ ᱛᱮᱦᱮᱧ ᱫᱚ ᱧᱟᱢᱮᱭᱟ ᱥᱮ ᱵᱟᱝᱟ, ᱥᱮ ᱟᱢ ᱫᱟᱫᱟ ᱴᱷᱮᱱᱤᱧ ᱯᱟᱲᱟᱣ ᱦᱚᱪᱚᱜᱼᱟ᱾ ᱡᱩᱫᱤ ᱯᱟᱲᱟᱣ ᱦᱚᱪᱚᱜ ᱟᱹᱧ, ᱛᱚᱵᱮ ᱢᱟ ᱯᱩᱨᱟᱹ ᱦᱟᱸᱜ ᱮ ᱢᱟᱱᱥᱤᱠ ᱩᱛᱟᱹᱨᱤᱧᱟᱭ, ᱵᱩᱡᱷᱟᱹᱣ? ᱯᱩᱨᱟᱹ ᱫᱟᱹᱲ ᱫᱟᱹᱲ ᱛᱮ ᱵᱚᱦᱚᱜ ᱠᱚ ᱦᱟᱹᱥᱩ ᱪᱟᱵᱟ ᱠᱮᱫᱟ᱾ ᱡᱟᱦᱟᱸ ᱠᱟᱱ ᱜᱮ, ᱫᱩᱞᱟᱹᱲ ᱢᱟ ᱥᱟᱹᱨᱤᱭᱮᱱ ᱛᱟᱞᱟᱝᱟ, ᱛᱮᱦᱮᱧᱤᱧ ᱤᱫᱤ ᱩᱛᱟᱹᱨᱮᱫ ᱢᱮᱭᱟ, ᱥᱮᱧ ᱵᱟᱹᱜᱤ ᱦᱚᱴᱚ ᱟᱢᱟ? ᱪᱮᱠᱟᱢ ᱵᱟᱹᱜᱤᱭᱟᱹᱧᱟ? ᱟᱢ ᱦᱚᱧ ᱢᱟᱱᱥᱤᱠ ᱟᱢᱟ, ᱵᱟᱲᱟᱭᱟᱢ ᱥᱮ? ᱤᱫᱤᱧ ᱢᱮ᱾ ᱢᱟᱱᱥᱤᱠ ᱩᱛᱟᱹᱨᱟᱹᱧᱟᱢ ᱵᱟᱝ? ᱢᱟᱱᱥᱤᱠ ᱩᱛᱟᱹᱨ᱾ ᱵᱟᱝ, ᱤᱫᱤ ᱢᱮᱭᱟ᱾ ᱛᱮᱦᱮᱧ ᱫᱚ ᱟᱢ ᱟᱭᱳ ᱡᱩᱫᱤ ᱫᱩᱥᱨᱟ ᱦᱟᱸᱜ ᱤᱧ ᱧᱟᱢᱮᱭᱟ, ᱚᱠᱟ ᱞᱮᱠᱟᱧ ᱢᱮᱛᱟᱭᱟ? ᱩᱱᱤ ᱟᱹᱰᱤ ᱡᱳᱨᱮ ᱨᱟᱹᱜᱤᱭᱟᱹᱧ ᱠᱟᱱ ᱛᱟᱦᱮᱸᱫ᱾ ᱱᱤᱛᱚᱜ ᱤᱧ ᱯᱟᱹᱨᱤᱧ ᱨᱚᱦᱮᱫ ᱨᱩᱣᱟᱹᱲᱮᱭᱟ, ᱥᱮ ᱪᱮᱫ? ᱦᱳᱭ᱾ ᱟᱹᱰᱤ ᱡᱳᱨᱮ ᱢᱤᱛᱟᱹᱧ ᱠᱟᱱᱟᱭ, "ᱠᱷᱟᱲᱭᱟ ᱠᱟᱱᱟᱢ᱾" ᱭᱟ, ᱦᱚᱠ ᱥᱟᱱᱛᱟᱲ ᱢᱮᱰᱟᱢ, ᱢᱩᱨᱢᱩ ᱛᱤᱧ ᱤᱧᱟᱹᱜ ᱯᱟᱹᱨᱤᱥ᱾ ᱟᱫᱚ ᱟᱢ ᱫᱚ ᱫᱤᱱ ᱜᱮ ᱤᱧ ᱟᱭ ᱧᱮᱞᱮᱫ ᱢᱮ, ᱫᱤᱱ ᱜᱮ ᱜᱟᱰᱟ ᱫᱷᱟᱨᱮ ᱜᱮᱢ ᱫᱟᱹᱲᱮᱜᱼᱟ᱾ ᱫᱟᱹᱲᱤᱧ ᱦᱟᱹᱠᱩ ᱥᱟᱵ, ᱰᱷᱚᱸᱜᱟᱧ ᱪᱟᱹᱞᱩᱭᱮᱜᱼᱟ᱾ ᱦᱳᱭ ᱛᱚ᱾ ᱟᱨ ᱯᱟᱴᱟᱧ ᱚᱰᱟᱭᱮᱜᱼᱟ, ᱚᱱᱟ ᱢᱟᱨᱟᱝ ᱢᱟᱨᱟᱝᱟᱜ ᱡᱷᱟᱹᱢᱵᱽᱨᱤ ᱠᱚ, ᱚᱱᱟ ᱠᱷᱟᱹᱛᱤᱨ ᱮ ᱞᱟᱹᱭᱮᱜᱼᱟ, "ᱱᱩᱭ ᱫᱚ ᱠᱷᱟᱲᱭᱟ ᱠᱟᱱᱟ᱾" ᱦᱳᱭ᱾ ᱠᱷᱟᱲᱭᱟᱭ ᱫᱚᱥ ᱠᱟᱣᱫᱤᱧᱟ᱾ ᱡᱟᱦᱟᱸ ᱠᱟᱱ ᱜᱮ, ᱥᱚᱵᱚᱨ ᱱᱟᱠᱷᱟ ᱜᱟᱰᱟ ᱨᱮᱞᱟᱝ ᱧᱮᱯᱮᱞᱮᱱᱟ᱾ ᱱᱚᱸᱰᱮ ᱞᱟᱝ ᱨᱚᱯᱚᱲᱱᱟ, ᱫᱩᱞᱟᱹᱲ ᱦᱚᱸ ᱛᱚᱯᱚᱞᱮᱱ ᱛᱟᱞᱟᱝᱟ᱾ ᱟᱢ ᱟᱭᱳ, ᱟᱢ ᱫᱟᱫᱟ ᱠᱚ ᱦᱤᱡᱩᱜ ᱢᱟᱲᱟᱝ ᱨᱮ ᱱᱚᱸᱰᱮ ᱠᱷᱚᱡ ᱫᱚᱞᱟᱝ ᱩᱴᱷᱟᱹᱣ ᱩᱛᱟᱹᱨᱚᱜᱼᱟ ᱟᱞᱮ ᱚᱲᱟᱜ ᱛᱮ᱾ ᱥᱮ ᱵᱟᱝᱟ? ᱦᱳᱭ᱾ ᱦᱮᱸ? ᱵᱩᱡᱷᱟᱹᱣ ᱠᱮᱜᱼᱟᱢ ᱠᱩᱱᱟᱹᱢᱤ? ᱢᱤᱫ ᱠᱟᱛᱷᱟᱧ ᱩᱭᱦᱟᱹᱨᱮᱜᱼᱟ᱾ ᱪᱮᱫ ᱢᱟᱥᱮ? ᱟᱞᱟᱝᱟᱜ ᱫᱩᱞᱟᱹᱲ ᱛᱚᱯᱚᱞᱮᱱᱟ ᱥᱚᱵᱚᱨ ᱱᱟᱠᱷᱟ ᱜᱟᱰᱟ ᱵᱟᱹᱞᱤ ᱨᱮ᱾